ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱮᱦᱮᱧ ᱫᱚ ᱟᱞᱮ ᱯᱮ ᱦᱚᱲᱟᱜ ᱚᱵᱚᱥᱛᱟ ᱫᱚ ᱯᱩᱨᱟᱹ ᱠᱷᱟᱨᱟᱯ ᱜᱮᱭᱟ᱾ ᱛᱮᱦᱮᱧᱟᱜ ᱯᱚᱨᱤᱥᱛᱷᱤᱛᱤ ᱱᱚᱝᱠᱟ ᱯᱟᱲᱟᱣ ᱟᱠᱟᱱ ᱛᱟᱞᱮᱭᱟ, ᱟᱞᱮ ᱞᱟᱹᱭ ᱛᱮᱦᱚᱸ ᱵᱟᱞᱮ ᱞᱟᱹᱭ ᱫᱟᱲᱮᱭᱟᱜ ᱠᱟᱱᱟ᱾ ᱵᱤᱴᱤᱭᱟᱜ, ᱤᱧᱟᱜ, ᱟᱵᱚ ᱜᱚᱢᱠᱮᱭᱟᱜ᱾ ᱢᱟᱱᱮ ᱚᱠᱚᱭᱟᱜ ᱦᱚᱸ ᱴᱷᱤᱠ ᱜᱮ ᱵᱟᱹᱱᱩᱜ ᱛᱟᱞᱮᱭᱟ ᱯᱚᱨᱤᱥᱛᱷᱤᱛᱤ᱾ ᱟᱹᱰᱤ ᱫᱩᱠ ᱛᱮ ᱱᱚᱣᱟ ᱵᱷᱤᱰᱤᱭᱳ ᱞᱮ ᱵᱮᱱᱟᱣᱮᱫᱼᱟ᱾ ᱫᱩᱠ ᱢᱮᱱᱫᱚ ᱵᱤᱴᱤ ᱥᱮᱱ ᱠᱷᱚᱱ ᱵᱚᱱ ᱮᱛᱚᱦᱚᱵᱟ᱾ ᱵᱤᱴᱤᱭᱟᱜ ᱯᱚᱨᱤᱥᱛᱷᱤᱛᱤ, ᱛᱮᱦᱮᱧᱟᱜ ᱯᱚᱨᱤᱥᱛᱷᱤᱛᱤ, ᱵᱤᱴᱤᱭᱟᱜ ᱛᱮᱦᱮᱧᱟᱜ ᱯᱚᱨᱤᱥᱛᱷᱤᱛᱤ, ᱚᱠᱟ ᱵᱮᱲᱟ ᱨᱮ ᱛᱟᱨ ᱱᱚᱝᱠᱟᱱ ᱚᱠᱛᱚ ᱥᱮᱴᱮᱨ ᱮᱱᱟ, ᱢᱟᱱᱮ ᱵᱤᱴᱤ ᱦᱚᱸ ᱵᱟᱭ ᱵᱷᱟᱹᱵᱤ ᱞᱮᱫᱼᱟ ᱛᱮᱦᱮᱧ ᱱᱚᱝᱠᱟᱱ ᱚᱠᱛᱚ ᱥᱮᱴᱮᱨᱚᱜ ᱛᱤᱧᱟᱹ᱾ ᱪᱮᱫ ᱠᱷᱟᱹᱛᱤᱨ ᱛᱟᱨ ᱥᱮᱴᱮᱨ ᱮᱱᱟ? ᱢᱮᱱᱫᱚ ᱵᱤᱴᱤ ᱱᱚᱣᱟ ᱛᱷᱟᱨᱰ ᱰᱳᱡᱽ ᱠᱚ ᱮᱢᱟᱫᱮᱭᱟ᱾ ᱢᱟᱱᱮ ᱟᱡᱟᱜ ᱡᱚ ᱴᱤᱠᱟ ᱚᱝᱜᱚᱱᱵᱟᱲᱤ ᱠᱮᱱᱫᱨᱚ ᱨᱮᱠᱚ ᱮᱢᱟᱭ ᱫᱚ, ᱚᱱᱟ ᱛᱮᱦᱮᱧᱟᱜ ᱫᱚ ᱛᱷᱟᱨᱰ, ᱢᱟᱱᱮ ᱛᱷᱟᱨᱰ ᱫᱷᱟᱣ ᱠᱟᱱ ᱛᱟᱭᱟ᱾ ᱢᱟᱱᱮ ᱯᱩᱭᱞᱩ ᱚᱠᱟᱭ ᱦᱟᱛᱟᱣ ᱞᱮᱜᱼᱟ, ᱚᱱᱟ ᱫᱚ ᱯᱮᱭᱟ ᱢᱤᱫ ᱫᱷᱟᱣ ᱨᱮ ᱦᱟᱛᱟᱣ ᱞᱮᱜᱼᱟ᱾ ᱫᱚᱥᱟᱨ ᱚᱠᱟᱭ ᱦᱟᱛᱟᱣ ᱞᱮᱜᱼᱟᱭ, ᱚᱱᱟ ᱫᱚ ᱢᱤᱫᱴᱟᱝ ᱮ ᱦᱟᱛᱟᱣ ᱞᱮᱜᱼᱟ, ᱱᱚᱣᱟ ᱫᱚ ᱛᱮᱥᱟᱨᱟᱜ ᱠᱟᱱ ᱛᱟᱭᱟ, ᱛᱷᱟᱨᱰᱟᱜ ᱠᱟᱱᱟ᱾ ᱛᱮᱥᱟᱨᱟᱜ ᱱᱚᱣᱟ ᱟᱨᱦᱚᱸ ᱯᱮᱭᱟ ᱠᱚ ᱮᱢᱟᱫᱮᱭᱟ᱾ ᱢᱟᱱᱮ ᱵᱤᱴᱤᱭᱟᱜ ᱚᱵᱚᱥᱛᱟ ᱠᱷᱟᱨᱟᱯ᱾ ᱛᱮᱦᱮᱧ ᱫᱚ ᱢᱮᱱᱠᱷᱟᱱ ᱵᱚᱛᱚᱨ ᱦᱚᱪᱚ ᱠᱟᱫᱮᱭᱟ ᱠᱚ ᱩᱱᱤ ᱮᱱᱮᱢ ᱫᱤᱫᱤ ᱡᱟᱦᱟᱸᱭ, ᱤᱧᱡᱮᱠᱥᱚᱱ ᱡᱚᱠᱷᱚᱱ ᱠᱚ ᱯᱟᱹᱴᱤ ᱠᱮᱫᱮᱭᱟ ᱵᱤᱴᱤ, ᱱᱚᱝᱠᱟ ᱠᱟᱛᱮ ᱮ ᱠᱚᱭᱚᱜ ᱠᱮᱜᱼᱟᱭ ᱞᱟᱸᱰᱟ ᱞᱩᱸᱰᱩ᱾ ᱩᱱᱤ ᱮᱱᱮᱢ ᱫᱤᱫᱤ ᱜᱮ ᱠᱚᱭᱚᱜ ᱛᱷᱤᱨ ᱠᱮᱫᱮᱭᱟ ᱤᱱᱟᱹ 2 ᱢᱤᱱᱤᱴ ᱜᱟᱱ ᱫᱚ᱾ ᱵᱚᱛᱚᱨ ᱪᱟᱵᱟᱭᱮᱱᱟ ᱠᱚ ᱮᱱᱮᱢ ᱫᱤᱫᱤ, ᱞᱟᱹᱭᱮᱫ ᱠᱚ ᱱᱩᱭ ᱫᱟᱞ ᱵᱚᱱᱟᱭ ᱥᱮ ᱨᱟᱹᱵᱩᱲ ᱵᱚᱱᱟᱭ ᱥᱮ ᱪᱤᱠᱟᱹ ᱵᱚᱱᱟᱭ, ᱠᱷᱟᱹᱞᱤ ᱞᱟᱸᱰᱟ ᱞᱩᱸᱰᱩᱭ ᱠᱚᱭᱚᱜ ᱠᱮᱫ ᱠᱚᱣᱟ᱾ ᱩᱱᱤ ᱴᱷᱤᱠᱟᱹ ᱠᱮᱜᱼᱟᱭ ᱱᱩᱠᱩ ᱪᱮᱫ ᱛᱟᱨ ᱠᱚ ᱪᱤᱠᱟᱹᱧ ᱠᱟᱱᱟ᱾ ᱢᱮᱱᱫᱚ ᱚᱱᱟ ᱠᱷᱟᱹᱛᱤᱨ ᱵᱤᱴᱤ ᱡᱟᱦᱟᱸ ᱛᱤᱱ ᱯᱚᱨᱮ ᱠᱷᱚᱱ ᱚᱝᱜᱚᱱᱵᱟᱲᱤ ᱠᱷᱚᱱᱮ ᱨᱩᱣᱟᱹᱲ ᱟᱠᱟᱱᱟᱭ, ᱤᱱ ᱡᱚᱠᱷᱟ ᱠᱷᱚᱱ ᱱᱤᱛᱚᱜ ᱫᱷᱟᱹᱵᱤᱡ ᱨᱚᱲ ᱜᱮ ᱵᱟᱭ ᱨᱚᱲᱮᱫ, ᱛᱷᱤᱨ ᱩᱛᱟᱹᱨ ᱟᱠᱟᱱᱟ᱾ ᱪᱮᱫ ᱦᱚᱸ ᱨᱚᱲ ᱨᱮᱱᱟᱜ ᱜᱮ ᱵᱟᱹᱱᱩᱜ ᱛᱟᱭᱟ᱾ ᱪᱮᱥᱴᱟᱭᱮᱫᱼᱟ ᱞᱤᱧ ᱨᱚᱲ ᱦᱚᱪᱚ ᱵᱟᱠᱷᱨᱟ, ᱢᱮᱱᱠᱷᱟᱱ ᱵᱤᱴᱤ ᱵᱟᱭ ᱨᱚᱲᱮᱫᱼᱟᱭ ᱛᱮᱦᱮᱧ ᱫᱚ᱾ ᱛᱷᱤᱨ ᱟᱠᱟᱱᱟᱭ, ᱡᱟᱸᱜᱟ ᱠᱟᱹᱴᱤᱡ ᱯᱷᱩᱞᱟᱹᱣ ᱟᱠᱟᱱ ᱛᱟᱭᱟ, ᱡᱚᱡᱚᱢ ᱯᱟᱥᱴᱟ ᱢᱤᱫᱴᱟᱝ, ᱞᱮᱸᱜᱟ ᱯᱟᱥᱴᱟ ᱢᱤᱫᱴᱟᱝ, ᱟᱨ ᱛᱟᱯᱚᱨᱮ ᱦᱟᱸᱜ ᱛᱤ ᱨᱮ ᱢᱤᱫᱴᱟᱝ᱾ ᱞᱮᱸᱜᱟ ᱯᱟᱥᱴᱟ ᱡᱟᱸᱜᱟ ᱫᱚ ᱟᱹᱰᱤ ᱡᱳᱨ ᱜᱮ᱾ ᱞᱮᱸᱜᱟ ᱯᱟᱥᱴᱟ ᱡᱟᱸᱜᱟ ᱫᱚ ᱫᱚᱢᱮ ᱯᱷᱩᱞᱟᱹᱣ ᱟᱠᱟᱱ ᱛᱟᱭᱟ, ᱟᱨ ᱛᱤ ᱨᱮᱱᱟᱜ ᱫᱚ ᱦᱟᱸᱜ ᱤᱱᱠᱟᱹ ᱴᱷᱤᱠ ᱧᱚᱜ ᱜᱮᱛᱟᱭᱟ, ᱟᱨ ᱡᱟᱸᱜᱟ ᱠᱚᱦᱚᱸ ᱵᱟᱭ ᱞᱟᱲᱟᱣ ᱫᱟᱲᱮᱭᱟᱜ ᱠᱟᱱᱟ᱾ ᱢᱮᱱᱠᱷᱟᱱ ᱱᱟᱥᱮᱱᱟᱜ ᱯᱷᱟᱨᱪᱟ ᱛᱮ ᱯᱷᱟᱨᱪᱟᱜ ᱢᱟᱭ ᱜᱟᱯᱟ ᱠᱚᱥᱮᱱ, ᱢᱟᱱᱮ ᱡᱟᱸᱜᱟ ᱱᱚᱝᱠᱟᱭ ᱞᱟᱲᱟᱣᱟᱭ, ᱥᱟᱵ ᱟᱠᱚᱴ ᱢᱩᱥᱠᱤᱞ ᱜᱮᱭᱟ᱾ ᱟᱸᱜᱚᱵᱮᱜᱼᱟᱭ ᱵᱤᱴᱤ, ᱡᱟᱹᱯᱤᱫ ᱦᱚᱸ ᱡᱟᱹᱯᱤᱫ ᱥᱟᱱᱟᱭᱮ ᱠᱟᱱᱟ᱾ ᱡᱟᱹᱯᱤᱫ ᱞᱮᱜᱼᱟᱭ, ᱟᱨᱦᱚᱸᱭ ᱮᱵᱷᱮᱱ ᱱᱟᱭ, ᱛᱟᱨᱯᱚᱨᱮ ᱫᱩᱥᱨᱟᱹ ᱦᱟᱸᱜ ᱱᱚᱜᱼᱚᱭ ᱡᱟᱹᱯᱤᱫ ᱥᱟᱱᱟᱭᱮ ᱠᱟᱱᱟ᱾ ᱛᱚ ᱱᱚᱜᱼᱚᱭ ᱱᱚᱝᱠᱟ ᱠᱟᱛᱷᱟ᱾ ᱟᱹᱰᱤ ᱡᱳᱨᱮ ᱨᱟᱜᱮᱜᱼᱟ, ᱟᱹᱰᱤ ᱵᱷᱚᱭᱟᱱᱚᱠ ᱨᱟᱜ, ᱢᱟᱱ ᱫᱚ ᱟᱹᱰᱤ ᱡᱳᱨᱮ ᱨᱟᱜᱮᱜᱼᱟ᱾ ᱱᱤᱛᱚᱜ ᱜᱮ ᱥᱮ ᱛᱷᱤᱨ ᱟᱠᱟᱱᱟ᱾ ᱟᱪᱪᱷᱟ, ᱱᱚᱣᱟ ᱫᱚ ᱵᱤᱴᱤᱭᱟᱜ ᱥᱤᱪᱩᱭᱮᱥᱚᱱ, ᱵᱤᱴᱤᱭᱟᱜ ᱠᱷᱟᱨᱟᱯ᱾ ᱟᱪᱪᱷᱟ, ᱱᱩᱠᱤᱱᱟᱜ ᱛᱮᱦᱮᱧᱟᱜ ᱥᱤᱪᱩᱭᱮᱥᱚᱱ ᱦᱩᱭᱩᱜ ᱠᱟᱱᱟ, ᱵᱤᱴᱤ ᱞᱮᱠᱷᱟ ᱞᱮᱠᱷᱟᱛᱮ ᱯᱮ ᱫᱷᱟᱣ ᱮ ᱤᱡ ᱠᱮᱜᱼᱟᱭ ᱛᱮᱦᱮᱧ, ᱯᱮ ᱫᱷᱟᱣ᱾ ᱚᱱᱟ ᱤᱧᱡᱮᱠᱥᱚᱱ ᱡᱮᱦᱮᱛᱩ ᱛᱮᱥᱟᱨᱟᱜ ᱠᱟᱱᱟ ᱱᱚᱣᱟ, ᱯᱮᱭᱟ ᱰᱳᱡᱽ ᱠᱚ ᱮᱢᱟ ᱫᱮᱭᱟ, ᱚᱱᱟ ᱰᱳᱡᱽ ᱦᱤᱥᱟᱹᱵ ᱛᱮᱜᱮ ᱤᱡ ᱠᱮᱜᱼᱟ᱾ ᱯᱩᱭᱞᱩ ᱫᱷᱟᱣ ᱤᱡ ᱠᱮᱜᱼᱟ ᱚᱸᱰᱮ ᱚᱝᱜᱚᱱᱵᱟᱲᱤ ᱠᱷᱚᱱ ᱨᱩᱣᱟᱹᱲ ᱠᱟᱛᱮ, ᱚᱱᱟ ᱠᱤᱱ ᱥᱟᱯᱷᱟ ᱵᱟᱲᱟ ᱠᱮᱜᱼᱟ᱾ ᱫᱩᱥᱨᱟᱹ ᱟᱨᱦᱚᱸ 2 ᱜᱷᱚᱱᱴᱟ ᱯᱚᱨᱮ ᱟᱨᱦᱚᱸ ᱞᱟᱛ ᱵᱟᱫ ᱮ ᱤᱡ ᱠᱮᱜᱼᱟ, ᱚᱱᱟ ᱠᱤᱱ ᱥᱟᱯᱷᱟ ᱠᱮᱜᱼᱟ᱾ ᱛᱤᱥᱨᱟᱹ ᱟᱨᱦᱚᱸ ᱢᱤᱫ ᱫᱷᱟᱣ ᱩᱱ ᱡᱚᱠᱷᱚᱱ ᱦᱚᱸ ᱞᱟᱛ ᱵᱟᱫ ᱮ ᱤᱡ ᱠᱮᱜᱼᱟ, ᱚᱱᱟ ᱦᱚᱸ ᱱᱚᱜᱼᱚᱭ ᱛᱟᱨᱟᱥᱤᱧ ᱛᱟᱨᱟᱥᱤᱧ ᱠᱤᱱ ᱥᱟᱯᱷᱟ ᱦᱩᱭᱮᱜᱼᱟ᱾ ᱢᱮᱱᱫᱚ ᱵᱤᱴᱤᱭᱟᱜ ᱤᱡ ᱥᱟᱯᱷᱟ ᱛᱮᱜᱮ ᱛᱮᱦᱮᱧ ᱱᱩᱠᱤᱱᱟᱜ ᱫᱤᱱ ᱫᱚ ᱪᱟᱞᱟᱣ ᱟᱠᱟᱱ ᱛᱟᱹᱠᱤᱱᱟ᱾ ᱱᱩᱠᱤᱱᱟᱜ ᱚᱵᱚᱥᱛᱟ ᱠᱷᱟᱨᱟᱯ ᱮᱱᱟ, ᱢᱮᱱᱫᱚ ᱤᱡ ᱞᱩᱜᱽᱲᱤ ᱥᱟᱯᱷᱟ ᱥᱟᱯᱷᱟ ᱛᱮ᱾ ᱦᱳᱭ᱾ ᱤᱡ ᱞᱩᱜᱽᱲᱤ ᱥᱟᱯᱷᱟ ᱠᱚᱨᱮ ᱠᱷᱟᱱᱛᱟ ᱨᱮ ᱤᱡᱮᱜᱼᱟ ᱥᱮ, ᱠᱷᱟᱱᱛᱟ ᱚᱱᱟ ᱪᱚᱠᱞᱟᱣ ᱵᱟᱲᱮ ᱢᱩᱥᱠᱤᱞ᱾ ᱟᱫᱚ ᱢᱤᱫᱴᱟᱝ ᱛᱮᱦᱮᱧ ᱫᱚ ᱯᱮᱭᱟ ᱠᱷᱟᱱᱛᱟᱭ ᱱᱚᱥᱴᱚ ᱠᱮᱜᱼᱟᱭ ᱵᱤᱴᱤ᱾ ᱯᱮᱭᱟ ᱠᱷᱟᱱᱛᱟ ᱪᱚᱠᱞᱟᱣ ᱠᱟᱛᱮ ᱛᱟᱥᱮ ᱦᱩᱭ ᱟᱠᱟᱱᱟ, ᱚᱱᱟ ᱛᱤᱥ ᱨᱚᱦᱚᱲᱚᱜᱼᱟ, ᱜᱟᱯᱟ ᱠᱚᱥᱮᱫ ᱨᱚᱦᱚᱲᱚᱜᱼᱟ ᱯᱟᱞᱮ᱾ ᱫᱤᱱ ᱵᱮᱲᱟ ᱧᱚᱜ ᱨᱮᱠᱷᱟᱱ ᱫᱚ ᱨᱚᱦᱚᱲ ᱠᱚᱜᱼᱟ, ᱟᱫᱚ ᱛᱟᱨᱟᱥᱤᱧ ᱛᱟᱨᱟᱥᱤᱧᱟᱜ ᱢᱟ ᱵᱟᱝ ᱨᱚᱦᱚᱲᱚᱜᱼᱟ ᱥᱮ᱾ ᱵᱮᱯᱟᱨ ᱦᱩᱭ ᱟᱠᱟᱱᱟ ᱱᱚᱣᱟ᱾ ᱢᱮᱱᱫᱚ ᱵᱤᱴᱤᱭᱟᱜ ᱰᱳᱡᱽ ᱠᱷᱟᱹᱛᱤᱨ, ᱢᱟᱱᱮ ᱞᱟᱫ ᱵᱟᱫ ᱮ ᱤᱡ ᱠᱮᱜᱼᱟᱭ, ᱚᱱᱟ ᱠᱷᱟᱹᱛᱤᱨ ᱱᱩᱠᱤᱱᱟᱜ ᱚᱵᱚᱥᱛᱟ ᱠᱷᱟᱨᱟᱯ᱾ ᱟᱨ ᱤᱧᱟᱹᱜ ᱚᱵᱚᱥᱛᱟ ᱪᱮᱫ ᱤᱧ ᱞᱟᱹᱭᱟ, ᱤᱧ ᱢᱟ ᱱᱟᱹᱠᱤᱡ ᱴᱟᱭᱤᱢ ᱵᱟᱹᱧ ᱧᱟᱢ ᱠᱟᱜᱼᱟ, ᱱᱚᱜᱼᱚᱭ ᱤᱧᱟᱹᱜ ᱚᱵᱚᱥᱛᱟ ᱠᱷᱟᱨᱟᱯ᱾ ᱤᱧ ᱢᱟᱱᱮ ᱫᱚᱛᱚ ᱦᱚᱸ ᱵᱟᱹᱧ ᱦᱚᱨᱚᱜ ᱫᱟᱲᱮ ᱠᱟᱣᱟ, ᱚᱵᱚᱥᱛᱟ ᱠᱷᱟᱨᱟᱯ᱾ ᱨᱚᱲ ᱦᱚᱸ ᱴᱷᱤᱠ ᱥᱟᱺᱦᱤᱡ ᱵᱟᱹᱧ ᱨᱚᱲ ᱫᱟᱲᱮᱭᱟᱜ ᱠᱟᱱᱟ, ᱥᱞᱤᱯᱚᱜ ᱠᱟᱱ ᱛᱤᱧᱟᱹ, ᱨᱚᱲ ᱥᱞᱤᱯᱚᱜ ᱠᱟᱱ ᱛᱤᱧᱟᱹ᱾ ᱟᱹᱰᱤ ᱢᱟᱱᱮ ᱠᱚᱥᱴᱚ ᱨᱮ ᱢᱮᱱᱟᱜ ᱠᱟᱫ ᱛᱟᱵᱚᱱᱟ᱾ ᱠᱷᱩᱵ ᱠᱚᱥᱴᱚ ᱛᱮ ᱠᱷᱩᱵ ᱵᱚᱦᱚᱜ ᱱᱤᱛᱚᱜ ᱦᱟᱹᱥᱩᱧ ᱠᱟᱱᱟ, ᱫᱩᱠ ᱫᱩᱠᱩᱜ ᱠᱟᱱ ᱛᱤᱧᱟᱹ, ᱵᱚᱦᱚᱜ ᱦᱟᱹᱥᱩᱧ ᱠᱟᱱᱟ, ᱦᱚᱲᱢᱚ ᱠᱚ ᱦᱟᱹᱥᱩᱧ ᱠᱟᱱᱟ, ᱵᱚᱦᱚᱜ ᱦᱚᱸ ᱦᱟᱹᱥᱩᱧ ᱠᱟᱱᱟ᱾ ᱫᱮᱭᱟ ᱠᱚ, ᱡᱟᱸᱜᱟ ᱠᱚ᱾ ᱫᱮᱭᱟ ᱠᱚ, ᱡᱟᱸᱜᱟ ᱠᱚ, ᱛᱤ ᱠᱚ, ᱰᱟᱸᱰᱟ ᱠᱚ, ᱜᱚᱴᱟ ᱦᱟᱹᱥᱩᱧ ᱠᱟᱱᱟ᱾ ᱪᱮᱫ ᱠᱷᱟᱹᱛᱤᱨ ᱦᱟᱹᱥᱩᱭᱮᱫ ᱢᱮᱭᱟ? ᱦᱟᱹᱥᱩ ᱨᱮᱱᱟᱜ ᱠᱟᱨᱚᱱ ᱫᱚ ᱦᱩᱭᱩᱜ ᱠᱟᱱᱟ, ᱦᱟᱹᱥᱩ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚ ᱢᱟ ᱦᱟᱸᱜ ᱤᱭᱩᱴᱩᱵᱟᱨ ᱠᱟᱱᱟ ᱵᱚᱱ, ᱟᱵᱚ ᱫᱚ ᱤᱭᱩᱴᱩᱵᱽ ᱨᱮᱵᱚᱱ ᱠᱟᱹᱢᱤᱭᱟ ᱫᱤᱱ ᱦᱤᱞᱳᱜ᱾ ᱦᱳᱭ᱾ ᱤᱭᱩᱴᱩᱵᱽ ᱨᱮᱱᱟᱜ ᱠᱟᱹᱢᱤ ᱨᱮᱱᱟᱜ ᱥᱤᱥᱴᱮᱢ ᱦᱩᱭᱩᱜ ᱠᱟᱱᱟ, ᱰᱟᱭᱞᱚᱜᱽ ᱢᱚᱪᱟᱛᱮᱢ ᱰᱟᱭᱞᱚᱜᱟ, ᱥᱠᱨᱤᱯᱴ ᱮᱢ ᱚᱞᱟ, ᱫᱤᱢᱟᱜᱽ ᱮᱢ ᱠᱷᱮᱞᱟᱣᱟ᱾ ᱢᱮᱱᱫᱚ ᱩᱭᱦᱟᱹᱨᱟᱢ, ᱵᱨᱮᱱ ᱛᱮᱢ ᱩᱭᱦᱟᱹᱨᱟ, ᱢᱚᱱᱮ ᱛᱮᱢ ᱩᱭᱦᱟᱹᱨ ᱠᱮᱜᱼᱟ, ᱩᱭᱦᱟᱹᱨ ᱛᱟᱭᱚᱢ ᱫᱩᱲᱩᱵ ᱠᱟᱛᱮᱢ ᱚᱞ ᱠᱮᱜᱼᱟ ᱥᱠᱨᱤᱯᱴ, ᱦᱮᱞᱟ᱾ ᱥᱠᱨᱤᱯᱴ ᱚᱞ ᱠᱟᱛᱮ ᱥᱤᱛᱩᱝ ᱨᱮ ᱦᱩᱭᱮᱱ, ᱩᱢᱩᱞ ᱨᱮ ᱦᱩᱭᱮᱱ, ᱪᱟᱞᱟᱣ ᱠᱟᱛᱮ ᱰᱟᱭᱞᱚᱜᱽ ᱮᱢ ᱢᱟᱨᱟᱣᱟ᱾ ᱫᱷᱤᱨᱤ ᱫᱚ ᱵᱟᱢ ᱛᱩᱞᱟ, ᱰᱟᱭᱞᱚᱜᱽ ᱮᱢ ᱢᱟᱨᱟᱣᱟ᱾ ᱦᱳᱭ᱾ ᱰᱟᱭᱞᱚᱜᱽ, ᱦᱮᱸ᱾ ᱢᱮᱱᱠᱷᱟᱱ ᱛᱮᱦᱮᱧᱟᱜ ᱥᱤᱪᱩᱭᱮᱥᱚᱱ ᱱᱚᱝᱠᱟ ᱠᱟᱱᱟ, ᱚᱱᱟ ᱤᱧ ᱯᱷᱩᱴᱮᱡᱽ ᱤᱧ ᱧᱮᱞ ᱦᱚᱪᱚ ᱫᱟᱲᱮᱭᱟᱯᱮ ᱛᱟᱵᱚᱱᱟ᱾ ᱢᱟᱲᱟᱝ ᱯᱷᱩᱴᱮᱡᱽ ᱵᱚᱱ ᱧᱮᱞ ᱞᱮᱜᱮ᱾ ᱦᱳᱭ᱾ ᱢᱟᱲᱟᱝ ᱯᱷᱩᱴᱮᱡᱽ ᱵᱚᱱ ᱧᱮᱞ ᱞᱮᱜᱮ, ᱵᱟᱠᱷᱟᱡ ᱵᱚᱱ ᱞᱟᱹᱭᱟ ᱦᱟᱸᱜ, ᱟᱡ ᱜᱮ ᱞᱟᱹᱭᱮᱫᱼᱟᱭ ᱯᱟᱞᱮ ᱠᱷᱟᱹᱞᱤ ᱜᱮ, ᱮᱲᱮᱭᱮᱫ ᱵᱚᱱᱟᱭ᱾ ᱫᱮᱞᱟ ᱛᱚᱵᱮ ᱯᱷᱩᱴᱮᱡᱽ ᱢᱟᱲᱟᱝ ᱵᱚᱱ ᱧᱮᱞ ᱞᱮᱜᱮ, ᱤᱱᱟᱹ ᱯᱚᱨᱮ ᱦᱟᱸᱜ ᱤᱧ ᱞᱟᱹᱭᱟ᱾ ᱛᱚ ᱥᱟᱱᱟᱢ ᱠᱚ ᱧᱮᱞ ᱠᱮᱫ ᱛᱟᱵᱚᱱᱟᱯᱮ ᱚᱱᱟ ᱯᱷᱩᱴᱮᱡᱽ ᱨᱮ ᱚᱠᱟ ᱞᱮᱠᱟ᱾ ᱢᱮᱱᱫᱚ ᱛᱮᱦᱮᱧ ᱫᱚ ᱤᱧ ᱫᱚ ᱤᱭᱩᱴᱩᱵᱟᱨ ᱫᱚ ᱵᱟᱝ ᱠᱟᱹᱱᱟᱹᱧ, ᱛᱮᱦᱮᱧ ᱫᱚ ᱠᱚᱢᱮᱰᱤᱭᱟᱱ ᱫᱚ ᱵᱟᱝ ᱠᱟᱹᱱᱟᱹᱧ, ᱛᱮᱦᱮᱧ ᱫᱚ ᱢᱤᱥᱛᱨᱤ ᱠᱟᱹᱱᱟᱹᱧ, ᱯᱟᱠᱟ ᱢᱤᱥᱛᱨᱤ᱾ ᱦᱳᱭ᱾ ᱠᱚᱨᱚᱱᱤᱛᱤ ᱨᱮ ᱢᱮᱱᱟᱜᱼᱟ, ᱢᱮᱱᱫᱚ ᱠᱟᱹᱴᱤᱡ ᱚᱱᱟ ᱰᱨᱮᱱ ᱠᱚ ᱵᱮᱱᱟᱣ ᱦᱩᱭᱱᱟ, ᱠᱩᱧ ᱴᱷᱮᱡ ᱠᱷᱚᱡ ᱫᱟᱜ ᱟᱹᱰᱤ ᱜᱟᱱ ᱛᱚᱸᱵᱟᱜ ᱠᱟᱱ ᱛᱟᱦᱮᱸᱜᱼᱟ, ᱚᱸᱰᱮ ᱠᱟᱹᱴᱤᱡ ᱟᱹᱰᱤ ᱠᱷᱟᱬᱟ ᱧᱚᱜ ᱛᱟᱦᱮᱸ ᱠᱟᱱᱟ, ᱚᱸᱰᱮ ᱦᱟᱥᱟ ᱠᱚ ᱯᱮᱨᱮᱡ ᱦᱩᱭᱱᱟ᱾ ᱤᱱᱟᱹ ᱛᱟᱭᱚᱢ ᱰᱨᱮᱱ ᱢᱤᱫᱴᱟᱝ ᱵᱮᱱᱟᱣ ᱦᱩᱭᱱᱟ, ᱱᱤᱡᱮ ᱜᱮ ᱢᱤᱥᱛᱨᱤ ᱪᱷᱩᱴᱟᱹᱣ ᱦᱩᱭᱱᱟ᱾ ᱟᱫᱚ ᱪᱷᱩᱴᱟᱹᱣ ᱦᱩᱭᱱᱟ, 1 ᱜᱷᱚᱱᱴᱟ ᱥᱮ 2 ᱜᱷᱚᱱᱴᱟ ᱫᱚ ᱵᱟᱝ, 10ᱴᱟ ᱠᱷᱚᱱ, ᱥᱮᱛᱟᱜ 10ᱴᱟ ᱠᱷᱚᱱ 5ᱴᱟ ᱫᱷᱟᱹᱵᱤᱡ᱾ 10ᱴᱟ ᱠᱷᱚᱱ 5ᱴᱟ ᱫᱷᱟᱹᱵᱤᱡ, 10, 11, 12, 1, 2, 3, 4, 5, ᱢᱟᱱᱮ ᱫᱚ 7 ᱜᱷᱚᱱᱴᱟ ᱠᱚᱱᱴᱤᱱᱤᱭᱩ ᱩᱸᱜᱩᱫ ᱠᱟᱹᱱᱟᱹᱧ, ᱫᱩᱲᱩᱵ ᱠᱟᱹᱱᱟᱹᱧ, ᱛᱤᱸᱜᱩᱱ ᱠᱟᱹᱱᱟᱹᱧ, ᱟᱨᱦᱚᱸ ᱮᱠᱞᱟ ᱜᱮ, ᱮᱠᱞᱟ ᱜᱮ, ᱢᱟᱱᱮ ᱮᱠᱞᱟ ᱜᱮ᱾ ᱱᱩᱠᱤᱱ ᱫᱚ ᱟᱹᱠᱤᱱᱟᱜ ᱤᱡ ᱞᱩᱜᱽᱲᱤ ᱨᱮ ᱵᱮᱥᱛᱚ, ᱟᱨ ᱤᱧ ᱫᱚ ᱚᱱᱮ ᱦᱟᱸᱜ ᱠᱚᱨᱚᱱᱤ ᱦᱚᱸ ᱤᱧ ᱜᱮ, ᱢᱚᱥᱞᱟ ᱠᱚᱧ ᱜᱩᱲᱟᱹᱣ ᱠᱮᱜᱼᱟ ᱤᱧ ᱜᱮ, ᱢᱚᱥᱞᱟ ᱡᱚ ᱟᱵᱚ ᱵᱟᱹᱞᱤ ᱠᱚ, ᱫᱟᱜ ᱠᱚ ᱟᱹᱜᱩ ᱠᱟᱛᱮᱫ ᱢᱚᱥᱞᱟ ᱠᱚᱧ ᱜᱩᱲᱟᱹᱣ ᱠᱮᱜᱼᱟ ᱤᱧ ᱜᱮ, ᱱᱤᱡᱮ ᱛᱮᱜᱮ ᱡᱚᱛᱚᱱᱟᱜ᱾ ᱟᱨᱦᱚᱸ ᱥᱤᱢᱮᱱᱴ ᱫᱚᱠᱟᱱᱤᱧ ᱪᱟᱞᱟᱣᱮᱱᱟ, ᱥᱤᱢᱮᱱᱴ ᱤᱧ ᱟᱹᱜᱩ ᱠᱮᱜᱼᱟ᱾ ᱛᱚ ᱚᱱᱮ ᱚᱱᱠᱟ ᱠᱟᱛᱷᱟ᱾ ᱛᱮᱦᱮᱧᱟᱜ ᱚᱵᱚᱥᱛᱟ ᱴᱷᱤᱠ ᱵᱟᱹᱱᱩᱜᱼᱟ, ᱦᱚᱭᱛᱳ ᱜᱟᱯᱟ ᱥᱮᱛᱟᱜ ᱛᱤᱧ ᱨᱩᱣᱟᱹ ᱫᱟᱲᱮᱭᱟᱜᱼᱟ, ᱚᱱᱠᱟ ᱵᱩᱡᱷᱟᱹᱜ ᱠᱟᱱᱟ᱾ ᱪᱮᱫᱟᱜ ᱥᱮ ᱟᱹᱰᱤ ᱠᱚᱲᱟᱭ ᱥᱤᱛᱩᱝ ᱞᱮᱜᱼᱟ ᱛᱮᱦᱮᱧ᱾ ᱛᱮᱦᱮᱧᱟᱜ ᱥᱤᱛᱩᱝ ᱫᱚ ᱟᱹᱰᱤ ᱡᱳᱨ, ᱵᱟᱵᱟᱨᱮ᱾ ᱟᱹᱰᱤ ᱠᱚᱲᱟᱭ ᱥᱤᱛᱩᱝ ᱞᱮᱜᱼᱟᱭ᱾ ᱡᱤᱱᱤᱥ ᱦᱩᱭᱩᱜ ᱠᱟᱱᱟ, ᱟᱫᱚ ᱛᱤᱥ ᱦᱚᱸ ᱵᱟᱝ ᱠᱟᱹᱢᱤ ᱵᱟᱲᱟ ᱦᱚᱲ ᱫᱚ ᱱᱟᱥᱮᱱᱟᱜ ᱞᱟᱸᱜᱟ ᱧᱚᱜ ᱮᱢ ᱵᱩᱡᱷᱟᱹᱣᱟ᱾ ᱟᱫᱚ ᱛᱤᱥ ᱦᱚᱸ ᱟᱵᱚ ᱢᱟ ᱤᱭᱩᱴᱩᱵᱽ ᱫᱤᱱ ᱥᱟᱨᱟ ᱥᱩᱴᱤᱝ ᱵᱟᱲᱟ ᱦᱚᱲ, ᱟᱫᱚ ᱚᱱᱟ ᱠᱷᱟᱹᱛᱤᱨ ᱱᱤᱡᱮᱛᱮ ᱪᱷᱩᱴᱟᱹᱣ ᱦᱩᱭᱱᱟ, ᱠᱟᱹᱴᱤᱡ ᱞᱟᱸᱜᱟ ᱧᱚᱜ ᱵᱩᱡᱷᱟᱹᱣᱮᱱᱟ᱾ ᱫᱤᱱ ᱠᱟᱹᱢᱤ ᱦᱚᱲ ᱜᱮ ᱚᱱᱟ᱾ ᱟᱫᱚ ᱱᱤᱡᱮᱛᱮ ᱵᱟᱝ ᱪᱷᱩᱴᱟᱹᱣ ᱦᱩᱭ ᱠᱚᱜᱼᱟ, ᱢᱤᱥᱛᱨᱤ ᱦᱚᱦᱚ ᱦᱩᱭ ᱞᱮᱱᱟ᱾ ᱢᱤᱥᱛᱨᱤ ᱩᱱᱠᱩ ᱠᱚ ᱠᱟᱹᱴᱤᱡ ᱠᱟᱹᱢᱤ ᱨᱮ ᱵᱮᱥᱛᱚ ᱠᱚ ᱛᱟᱦᱮᱸ ᱠᱟᱱᱟ, ᱞᱟᱹᱭᱮᱫ ᱠᱚ ᱛᱮᱦᱮᱧ ᱵᱟᱞᱮ ᱪᱟᱞᱟᱣ ᱫᱟᱲᱮᱭᱟᱜᱼᱟ᱾ ᱴᱟᱴᱠᱟ ᱠᱚ ᱢᱟᱱᱟ ᱠᱮᱫ ᱠᱷᱟᱱ ᱟᱹᱞᱤᱧ ᱞᱤᱧ ᱞᱟᱹᱭᱮᱫᱼᱟ ᱵᱟᱝ ᱪᱷᱩᱴᱟᱹᱜ ᱛᱮᱦᱚᱸ ᱱᱚᱣᱟ ᱟᱨᱦᱚᱸ ᱰᱨᱮᱱ ᱠᱟᱹᱢᱤ ᱵᱟᱹᱠᱤ ᱛᱟᱦᱮᱱᱟ᱾ ᱱᱤᱡᱮ ᱛᱮᱜᱮ ᱪᱷᱩᱴᱟᱹᱣ ᱦᱩᱭᱱᱟ᱾ ᱛᱚ ᱱᱤᱡᱮ ᱛᱮᱜᱮ ᱢᱤᱥᱛᱨᱤ ᱠᱚᱨᱟᱣ ᱦᱩᱭᱱᱟ, ᱟᱫᱚᱢ ᱪᱤᱠᱟᱹᱭᱟ, ᱱᱤᱡᱮ ᱛᱮᱜᱮ ᱜᱟᱱ ᱮᱱᱟ, ᱡᱚᱛᱚᱱᱟᱜ ᱠᱟᱹᱢᱤ ᱠᱚᱢᱯᱞᱤᱴ ᱮᱱᱟ᱾ ᱟᱫᱚ ᱱᱟᱥᱮᱱᱟᱜ ᱦᱚᱲᱢᱚ ᱠᱚ ᱦᱟᱹᱥᱩ ᱵᱩᱡᱷᱟᱹᱣᱮᱱᱟ, ᱚᱱᱟ ᱠᱷᱟᱹᱛᱤᱨ ᱟᱨ ᱥᱤᱛᱩᱝ ᱨᱮ ᱫᱤᱱ ᱥᱟᱨᱟ ᱛᱟᱥᱮ ᱦᱩᱭᱱᱟ ᱥᱮ᱾ ᱫᱤᱱ ᱠᱟᱹᱢᱤ ᱦᱚᱲ ᱞᱮᱠᱟ᱾ ᱫᱤᱱ ᱠᱟᱹᱢᱤ ᱦᱚᱲ ᱞᱮᱠᱟ, ᱚᱱᱟ ᱦᱩᱭᱱᱟ ᱠᱟᱛᱷᱟ᱾ ᱛᱟᱯᱚᱨᱮ ᱟᱨ ᱢᱤᱫ ᱠᱟᱛᱷᱟ, ᱥᱤᱛᱩᱝ ᱨᱮ ᱛᱟᱥᱮ ᱢᱟ ᱛᱟᱥᱮ, ᱥᱮᱛᱟᱜ 10 ᱵᱟᱡᱮ ᱪᱷᱩᱴᱟᱹᱜ ᱢᱟᱲᱟᱝ ᱨᱮ ᱡᱟᱦᱟᱸ ᱫᱟᱠᱟ ᱞᱤᱧ ᱡᱚᱢ ᱞᱮᱜᱼᱟ, ᱤᱱᱟᱹ ᱫᱟᱠᱟ ᱜᱮ᱾ ᱤᱱᱟᱹ ᱫᱚ ᱱᱚᱜᱼᱚᱭ 5 ᱵᱟᱡᱮ ᱯᱚᱨᱮ, ᱱᱚᱣᱟ ᱵᱷᱤᱰᱤᱭᱳ ᱫᱚ ᱦᱟᱸᱜ 5 ᱵᱟᱡᱮ ᱯᱚᱨᱮ ᱞᱤᱧ ᱵᱮᱱᱟᱣᱮᱫᱼᱟ᱾ 5 ᱵᱟᱡᱮ ᱯᱚᱨᱮ ᱱᱤᱛ ᱫᱷᱟᱹᱵᱤᱡ ᱦᱟᱸᱜ ᱫᱟᱠᱟ ᱟᱹᱣᱨᱤ ᱞᱤᱧ ᱡᱚᱢᱟ, ᱡᱟᱦᱟᱸ ᱥᱮᱛᱟᱜ ᱨᱮᱞᱤᱧ ᱡᱚᱢ ᱞᱮᱜᱼᱟ᱾ ᱢᱮᱱᱫᱚ ᱦᱚᱦᱚ ᱦᱚᱦᱚ ᱛᱤᱧ ᱞᱟᱸᱜᱟ ᱪᱟᱵᱟᱭᱮᱱ ᱜᱮᱭᱟ᱾ ᱟᱫᱚ ᱢᱤᱫᱴᱟᱝ ᱠᱟᱹᱢᱤ ᱪᱟᱹᱞᱩ ᱟᱠᱟᱱᱟ, ᱢᱤᱫᱴᱟᱝ ᱠᱟᱹᱢᱤ ᱪᱟᱹᱞᱩ ᱟᱠᱟᱱᱟ, ᱚᱱᱟ ᱠᱟᱹᱢᱤ ᱪᱟᱹᱞᱩ ᱛᱩᱞᱩᱡ ᱡᱩᱫᱤ ᱟᱛᱨᱟ ᱠᱷᱚᱡ ᱞᱤᱧ ᱨᱟᱠᱟᱵ ᱦᱤᱡᱩᱜᱼᱟ, ᱚᱱᱟ ᱟᱨᱦᱚᱸ ᱤᱱᱠᱟᱹ ᱨᱮᱜᱮ ᱦᱩᱭᱱᱟ᱾ ᱪᱮᱫ ᱛᱟᱨ ᱦᱟᱸᱜ ᱞᱤᱧ ᱵᱷᱟᱹᱵᱤ ᱠᱟᱜᱼᱟ, ᱱᱚᱣᱟ ᱱᱚᱝᱠᱟ ᱰᱤᱡᱟᱭᱤᱱ ᱞᱮᱠᱷᱟᱱ ᱫᱚ ᱱᱚᱝᱠᱟᱜᱼᱟ, ᱚᱱᱟ ᱡᱤᱱᱤᱥᱴᱟ ᱵᱟᱭ ᱜᱟᱱᱚᱜᱼᱟ᱾ ᱚᱱᱟ ᱠᱷᱟᱹᱛᱤᱨ ᱟᱫᱚ ᱵᱟᱹᱞᱤᱧ ᱵᱮᱨᱮᱫ ᱞᱮᱱᱟ᱾ ᱛᱚ ᱱᱚᱜᱼᱚᱭ ᱱᱚᱝᱠᱟ ᱠᱟᱛᱷᱟ, ᱟᱹᱰᱤ ᱨᱤᱛᱢᱚᱛ, ᱟᱹᱰᱤ ᱡᱳᱨᱫᱟᱨ ᱛᱮᱦᱮᱧ ᱫᱚ ᱠᱟᱹᱢᱤ ᱦᱩᱭ ᱟᱠᱟᱱᱟ, ᱦᱟᱨᱰ ᱞᱮᱵᱚᱨ ᱦᱩᱭ ᱟᱠᱟᱱᱟ᱾ ᱤᱴᱟᱹ ᱠᱚ ᱡᱚᱛᱚ ᱱᱤᱡᱮ ᱠᱚᱛᱮ ᱜᱮ ᱟᱹᱜᱩ ᱵᱟᱲᱟ ᱦᱩᱭᱱᱟ᱾ ᱟᱨ ᱵᱤᱴᱤ ᱢᱟ ᱩᱱᱤ ᱤᱧᱡᱮᱠᱥᱚᱱ ᱠᱚ ᱯᱟᱹᱴᱤ ᱠᱮᱫᱮ ᱛᱮ ᱩᱱᱤᱭᱟᱜ ᱚᱵᱚᱥᱛᱟ ᱠᱷᱟᱨᱟᱯ᱾ ᱟᱨ ᱱᱩᱠᱤᱱ ᱢᱟ ᱤᱡ ᱞᱩᱜᱽᱲᱤ ᱥᱟᱯᱷᱟ ᱟᱨ ᱵᱟᱝ ᱵᱤᱴᱤ ᱟᱥᱮᱱ ᱟᱥᱮᱱ ᱛᱮᱜᱮ ᱱᱩᱠᱤᱱᱟᱜ ᱦᱟᱞᱚᱛ ᱠᱷᱟᱨᱟᱯ᱾ ᱤᱧ ᱦᱚᱸᱛᱚ ᱟᱢ ᱠᱷᱟᱹᱛᱤᱨ ᱫᱟᱠᱟ ᱟᱹᱣᱨᱤᱧ ᱡᱚᱢ ᱜᱮᱭᱟ᱾ ᱮ ᱵᱟᱵᱟᱨᱮ, ᱱᱩᱠᱤᱱ ᱦᱚᱸ ᱫᱟᱠᱟ ᱟᱹᱣᱨᱤ ᱠᱤᱱ ᱡᱚᱢᱟ ᱱᱤᱛᱚᱜ ᱫᱷᱟᱹᱵᱤᱡ᱾ ᱛᱚ ᱟᱞᱮᱭᱟᱜ ᱛᱮᱦᱮᱧ ᱫᱚ ᱯᱩᱨᱟᱹ ᱦᱟᱞᱚᱛ ᱠᱷᱟᱨᱟᱯ, ᱪᱮᱫ ᱪᱤᱠᱟᱹᱜᱼᱟ ᱚᱱᱟ ᱫᱚ ᱦᱟᱸᱜ ᱜᱟᱯᱟ ᱥᱮᱛᱟᱜ ᱩᱛᱟᱹᱨ ᱵᱟᱲᱟᱭᱚᱜᱼᱟ, ᱛᱤᱱᱟᱹᱜ ᱯᱷᱩᱨᱛᱤ ᱵᱩᱡᱷᱟᱹᱜ ᱠᱟᱱᱟ ᱥᱮ ᱚᱠᱟ ᱞᱮᱠᱟ ᱵᱩᱡᱷᱟᱹᱜ ᱠᱟᱱᱟ᱾ ᱴᱷᱤᱠ ᱜᱮᱭᱟ, ᱛᱚᱵᱮ ᱱᱚᱜᱼᱚᱭ ᱱᱚᱣᱟ ᱞᱟᱹᱭ ᱥᱚᱫᱚᱨ ᱵᱟᱠᱷᱨᱟ ᱱᱚᱣᱟ ᱵᱷᱤᱰᱤᱭᱳ ᱵᱮᱱᱟᱣ ᱦᱩᱭᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾